ᱵᱤᱫᱮᱥᱤ ᱥᱚᱠᱛᱤ ᱵᱤᱨᱳᱫᱷ ᱨᱮ ᱡᱟᱦᱟᱸᱭ ᱯᱨᱚᱛᱷᱚᱢ ᱟᱣᱟᱡᱽ ᱠᱚ ᱨᱟᱠᱟᱵ ᱠᱟᱫᱟ, ᱩᱱᱤ ᱫᱚ ᱛᱤᱞᱠᱟᱹ ᱢᱩᱨᱢᱩᱣᱟᱜ ᱟᱸᱫᱳᱲ ᱛᱟᱞᱟ ᱠᱷᱚᱱ ᱜᱮ ᱢᱤᱫᱴᱮᱱ ᱥᱚᱛᱚᱱᱛᱨᱚ ᱥᱟᱫᱷᱤᱱᱚᱛᱟ ᱥᱮ ᱯᱷᱩᱨᱜᱟᱹᱞᱚᱜ ᱨᱮᱱᱟᱜ ᱟᱣᱟᱡᱽ ᱫᱚ ᱯᱨᱚᱛᱷᱚᱢ ᱛᱤᱞᱠᱟᱹ ᱢᱟᱹᱡᱷᱤ ᱴᱷᱮᱱ ᱠᱷᱚᱱ ᱜᱮ ᱨᱟᱠᱟᱵ ᱠᱟᱱᱟ᱾ ᱛᱚ ᱚᱱᱟ ᱠᱷᱟᱹᱛᱤᱨ ᱛᱮ ᱛᱤᱞᱠᱟᱹ ᱢᱩᱨᱢᱩ ᱵᱷᱟᱨᱚᱛ ᱨᱮᱱ ᱟᱹᱰᱤ ᱢᱟᱨᱟᱝ ᱠᱨᱟᱱᱛᱤᱠᱟᱨᱤ ᱢᱚᱦᱟᱯᱩᱨᱩᱥ ᱠᱟᱱᱟᱭ ᱮᱵᱚᱝ ᱵᱷᱟᱨᱚᱛ ᱨᱮᱱᱟᱜ ᱤᱛᱤᱦᱟᱥ ᱨᱮ ᱛᱮᱦᱮᱧ ᱩᱱᱤᱭᱟᱜ ᱧᱩᱛᱩᱢ ᱵᱟᱝ ᱨᱮᱦᱚᱸ ᱤᱧ ᱟᱥ ᱤᱧ ᱫᱚᱦᱚᱭᱟ ᱡᱮ ᱟᱜᱟᱢᱤ ᱫᱤᱱ ᱚᱵᱚᱥᱥᱳᱭ ᱢᱤᱫ ᱫᱤᱱ ᱚᱵᱥᱚᱨ ᱦᱩᱭᱩᱜᱼᱟ, ᱟᱵᱚᱣᱟᱜ ᱛᱤ ᱨᱮᱦᱚᱸ ᱤᱛᱤᱦᱟᱥ ᱚᱞᱚᱜ ᱨᱮᱱᱟᱜ ᱚᱠᱛᱚ ᱦᱤᱡᱩᱜᱼᱟ᱾ ᱛᱚ ᱤᱱᱟᱹ ᱦᱤᱞᱳᱜ ᱢᱤᱱᱤᱴᱮᱨ ᱢᱚᱫᱽᱫᱷᱮ ᱢᱚᱝᱜᱚᱞ ᱯᱟᱱᱰᱮᱭᱟᱜ ᱧᱩᱛᱩᱢ ᱪᱟᱵᱟᱜᱼᱟ ᱮᱵᱚᱝ ᱛᱤᱞᱠᱟᱹ ᱢᱩᱨᱢᱩᱣᱟᱜ ᱧᱩᱛᱩᱢ ᱥᱚᱱᱟ ᱟᱠᱷᱚᱨ ᱛᱮ ᱚᱞ ᱛᱟᱦᱮᱱᱟ, ᱱᱚᱝᱠᱟᱱᱟᱜ ᱟᱥ ᱯᱟᱹᱛᱭᱟᱹᱣ ᱤᱧ ᱫᱚᱦᱚᱭᱮᱫᱟ᱾ ᱛᱚ ᱥᱟᱛᱷᱤ, ᱛᱮᱦᱮᱧᱟᱜ ᱚᱵᱚᱥᱚᱨ ᱨᱮ ᱤᱧ ᱱᱤᱭᱟᱹᱧ ᱞᱟᱹᱭᱟ ᱥᱮ ᱱᱤᱭᱟᱹ ᱞᱟᱹᱞᱟᱹᱭ ᱥᱟᱱᱟᱭᱤᱧᱟ ᱡᱮ ᱛᱤᱞᱠᱟᱹ ᱢᱩᱨᱢᱩᱣᱟᱜ